ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱱᱚᱣᱟ ᱵᱷᱤᱰᱤᱭᱳ ᱛᱮᱧ ᱥᱮᱴᱮᱨᱮᱱᱟ᱾ ᱟᱥᱚᱭ ᱱᱚᱣᱟ ᱵᱷᱤᱰᱤᱭᱳ ᱛᱟᱞᱟᱛᱮ ᱟᱯᱮ ᱦᱮᱞᱯ ᱦᱩᱭᱩᱜᱼᱟ᱾ ᱡᱩᱫᱤ ᱵᱷᱤᱰᱤᱭᱳ ᱦᱮᱞᱯᱯᱷᱩᱞ ᱯᱮ ᱢᱚᱱᱮ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱵᱟᱦᱟ ᱵᱚᱸᱜᱟ ᱫᱚ ᱛᱤᱱᱟᱹᱜ ᱢᱟᱦᱟ ᱵᱚᱱ ᱢᱟᱱᱚᱛ ᱮᱫᱟ? ᱛᱮᱞᱟ, ᱯᱮ ᱢᱟᱦᱟ ᱵᱚᱱ ᱢᱟᱱᱚᱛ ᱮᱫᱟ᱾ ᱯᱳᱭᱞᱳ ᱫᱚ ᱩᱢ ᱱᱟᱲᱠᱟ ᱢᱟᱦᱟ, ᱫᱚᱥᱟᱨ ᱫᱚ ᱡᱟᱦᱮᱨ ᱨᱮ ᱵᱚᱸᱜᱟ, ᱛᱮᱥᱟᱨ ᱫᱚ ᱵᱟᱦᱟ ᱵᱟᱥᱠᱮ ᱥᱮ ᱡᱟᱞᱮ ᱢᱟᱦᱟ ᱥᱮ ᱵᱟᱦᱟ ᱫᱟᱜ ᱟᱨ ᱵᱟᱦᱟ ᱥᱮᱸᱫᱽᱨᱟ ᱧᱩᱛᱩᱢ ᱛᱮᱵᱚᱱ ᱵᱟᱰᱟᱭᱮᱫᱟ᱾ ᱢᱟᱲᱟᱝ ᱦᱤᱞᱳᱜ, ᱩᱢ ᱱᱟᱲᱠᱟ ᱦᱤᱞᱳᱜ ᱫᱚ ᱟᱹᱛᱩ ᱪᱤᱭᱟᱹ, ᱡᱟᱦᱮᱨ ᱪᱤᱭᱟᱹ ᱵᱚᱸᱜᱟ ᱥᱛᱷᱟᱯᱚᱱ ᱦᱩᱭᱩᱜᱼᱟ᱾ ᱫᱚᱥᱟᱨ ᱠᱟᱹᱢᱤ ᱫᱚ ᱵᱚᱸᱜᱟ ᱠᱚ ᱟᱨ ᱱᱟᱭᱠᱮ ᱩᱢ ᱱᱟᱲᱠᱟ᱾ ᱛᱮᱥᱟᱨ ᱫᱚ ᱵᱚᱸᱜᱟ ᱛᱷᱟᱱ ᱜᱮᱡ ᱜᱩᱨᱤᱡ᱾ ᱤᱱᱟᱹ ᱛᱟᱭᱚᱢ ᱥᱟᱠᱣᱟ ᱚᱨᱚᱝ ᱥᱟᱰᱮ, ᱵᱚᱸᱜᱟ ᱰᱟᱠᱟᱣ, ᱵᱚᱦᱚᱜ ᱟᱹᱪᱩᱨ ᱠᱚ᱾ ᱛᱩᱨᱩᱭ ᱫᱚ ᱵᱚᱸᱜᱟ ᱥᱟᱯᱟᱵ ᱪᱟᱞ, ᱮᱭᱟᱭ ᱫᱚ ᱵᱚᱸᱜᱟ ᱠᱚ ᱡᱟᱸᱜᱟ ᱟᱹᱨᱩᱵ᱾ ᱵᱟᱦᱟ ᱟᱨ ᱡᱟᱦᱮᱨ ᱨᱮ ᱮᱱᱮᱡ, ᱱᱚᱣᱟ ᱠᱚ ᱡᱩᱫᱟᱹ ᱠᱟᱹᱢᱤ ᱨᱮ ᱡᱩᱫᱟᱹ ᱡᱩᱫᱟᱹ ᱥᱮᱨᱮᱧ ᱢᱮᱱᱟᱜᱼᱟ᱾ ᱱᱚᱣᱟ ᱠᱟᱹᱢᱤ ᱫᱚ ᱟᱹᱭᱩᱵ ᱵᱮᱨ ᱦᱩᱭᱩᱜᱼᱟ᱾ ᱫᱚᱥᱟᱨ ᱦᱤᱞᱳᱜ, ᱵᱟᱦᱟ ᱵᱚᱸᱜᱟ ᱨᱮᱱᱟᱜ ᱫᱚᱥᱟᱨ ᱦᱤᱞᱳᱜ ᱫᱚ ᱥᱟᱹᱨᱫᱤ ᱢᱟᱦᱟ ᱟᱨ ᱡᱟᱦᱮᱨ ᱵᱚᱸᱜᱟ ᱢᱟᱱᱟᱣ ᱦᱚᱸᱠᱚ ᱢᱮᱛᱟᱜ ᱠᱟᱱᱟ᱾ ᱥᱟᱹᱨᱫᱤ ᱢᱟᱦᱟ ᱦᱤᱞᱳᱜ ᱵᱚᱸᱜᱟ ᱵᱩᱨᱩ ᱞᱟᱹᱜᱤᱫ ᱛᱮ ᱟᱭᱢᱟ ᱞᱮᱠᱟᱱ ᱠᱟᱹᱢᱤ ᱠᱟᱡᱽ ᱠᱚ ᱢᱮᱱᱟᱜᱼᱟ᱾ ᱥᱟᱶᱛᱮ ᱵᱚᱸᱜᱟ ᱵᱩᱨᱩ ᱮᱱᱮᱡ ᱥᱮᱨᱮᱧ ᱠᱚᱦᱚᱸ ᱛᱚᱸᱜᱮ ᱠᱚᱜᱼᱟ᱾ ᱡᱮᱞᱮᱠᱟ, ᱯᱳᱭᱞᱳ ᱫᱚ ᱡᱟᱦᱮᱨ ᱮᱱᱮᱡ ᱟᱱᱛᱮ ᱱᱟᱭᱠᱮ ᱡᱟᱦᱮᱨ ᱛᱮ ᱤᱫᱤ, ᱫᱚᱥᱟᱨ ᱫᱚ ᱡᱟᱦᱮᱨ ᱠᱚ ᱥᱮᱴᱮᱨᱚᱜᱼᱟ, ᱛᱮᱥᱟᱨ ᱫᱚ ᱥᱟᱹᱜᱩᱱ ᱥᱩᱯᱟᱹᱲᱤ ᱫᱟᱜ ᱟᱹᱜᱩ ᱠᱚ ᱪᱟᱞᱟᱜᱼᱟ, ᱤᱱᱟᱹ ᱛᱟᱭᱚᱢ ᱫᱚ ᱵᱚᱸᱜᱟ ᱛᱷᱟᱱ ᱜᱮᱡ ᱜᱩᱨᱤᱡ, ᱢᱚᱬᱮ ᱫᱚ ᱥᱟᱠᱣᱟ ᱚᱨᱚᱝ ᱥᱟᱰᱮ, ᱛᱩᱨᱩᱭ ᱫᱚ ᱵᱚᱸᱜᱟ ᱠᱚ ᱵᱟᱦᱟ ᱠᱚ ᱛᱤᱭᱟᱹᱜ ᱟᱹᱜᱩᱭᱟ, ᱮᱭᱟᱭ ᱫᱚ ᱡᱟᱦᱮᱨ ᱨᱮ ᱵᱚᱸᱜᱟ ᱥᱟᱯᱟᱵ ᱪᱟᱞ, ᱤᱨᱟᱹᱞ ᱫᱚ ᱡᱟᱦᱮᱨ ᱨᱮ ᱵᱚᱸᱜᱟ ᱵᱟᱦᱟ ᱞᱟᱜᱟᱣ ᱟᱠᱚ, ᱟᱨᱮ ᱫᱚ ᱡᱟᱦᱮᱨ ᱵᱚᱸᱜᱟ ᱵᱩᱨᱩ, ᱡᱟᱦᱟᱸ ᱫᱚ ᱱᱟᱭᱠᱮᱭ ᱵᱚᱸᱜᱟᱭᱟ, 10 ᱫᱚ ᱫᱟᱲᱮ ᱟᱹᱛᱤᱧ, 11 ᱫᱚ ᱵᱚᱸᱜᱟ ᱠᱚ ᱥᱟᱶᱛᱮ ᱟᱛᱳ ᱫᱤᱥᱚᱢ ᱨᱮᱱ ᱦᱚᱲ ᱮᱱᱮᱡ ᱥᱮᱨᱮᱧᱟ, 12 ᱡᱟᱦᱮᱨ ᱨᱮ ᱱᱟᱭᱠᱮ ᱵᱟᱦᱟ ᱠᱚ ᱠᱚᱭᱮᱭᱟ ᱟᱛᱳ ᱦᱚᱲ, 13 ᱥᱟᱱᱟᱢ ᱠᱟᱹᱢᱤ ᱥᱟᱹᱛ ᱠᱟᱛᱮ ᱡᱟᱦᱮᱨ ᱠᱷᱚᱱ ᱱᱟᱭᱠᱮ ᱚᱲᱟᱜ ᱛᱮ ᱤᱫᱤ, 14 ᱱᱟᱭᱠᱮ ᱨᱟᱪᱟ ᱨᱮ ᱵᱟᱦᱟ ᱰᱟᱦᱟᱨ ᱞᱟᱜᱽᱲᱮ ᱥᱟᱶᱛᱮ ᱡᱷᱤᱠᱟᱹ ᱮᱱᱮᱡ ᱥᱮᱨᱮᱧ, ᱛᱟᱞᱟᱨᱮ ᱟᱭᱢᱟ ᱞᱮᱠᱟᱱ ᱠᱟᱹᱢᱤ ᱚᱠᱛᱚ ᱡᱩᱫᱟᱹ ᱡᱩᱫᱟᱹ ᱥᱮᱨᱮᱧ ᱢᱮᱱᱟᱜᱼᱟ᱾ ᱱᱚᱣᱟ ᱮᱱᱮᱡ ᱥᱮᱨᱮᱧ ᱛᱟᱞᱟ ᱛᱮᱜᱮ ᱵᱟᱦᱟ ᱵᱚᱸᱜᱟ ᱨᱮᱱᱟᱜ ᱥᱟᱹᱨᱫᱤ ᱢᱟᱦᱟ ᱯᱟᱨᱚᱢᱚᱜ ᱠᱟᱱᱟ᱾ ᱛᱮᱥᱟᱨ ᱦᱤᱞᱳᱜ ᱫᱚ ᱵᱟᱦᱟ ᱵᱚᱸᱜᱟ ᱵᱟᱥᱠᱮ ᱥᱮ ᱡᱟᱞᱮ ᱢᱟᱦᱟ ᱢᱮᱱᱛᱮ ᱵᱚᱱ ᱵᱟᱰᱟᱭᱮᱫ ᱠᱟᱱᱟ᱾ ᱱᱚᱣᱟ ᱦᱚᱸ ᱟᱭᱢᱟ ᱠᱟᱹᱢᱤ ᱢᱮᱱᱟᱜᱼᱟ, ᱡᱮᱞᱮᱠᱟ ᱯᱳᱭᱞᱳ ᱫᱚ ᱥᱟᱹᱜᱩᱱ ᱥᱩᱯᱟᱹᱲᱤ ᱧᱮᱞ ᱥᱮ ᱥᱟᱹᱜᱩᱱ ᱴᱷᱤᱞᱤ ᱨᱮᱭᱟᱜ ᱫᱟᱜ ᱠᱚ ᱧᱮᱞᱟ᱾ ᱵᱟᱨ ᱫᱚ ᱵᱤᱨ ᱟᱛᱨᱮ, ᱯᱮ ᱫᱚ ᱜᱤᱨᱟᱹ ᱥᱮᱸᱫᱽᱨᱟ, ᱯᱩᱱ ᱫᱚ ᱥᱮᱸᱫᱽᱨᱟ ᱥᱮᱱᱚᱜ, ᱢᱚᱬᱮ ᱫᱚ ᱥᱮᱸᱫᱽᱨᱟ ᱠᱷᱚᱱ ᱨᱩᱣᱟᱹᱲ ᱦᱮᱡ ᱠᱟᱛᱮ ᱜᱮ ᱥᱮᱸᱫᱽᱨᱟ ᱟᱹᱜᱩ ᱟᱠᱟᱫ ᱥᱟᱹᱞ ᱠᱚ ᱤᱥᱤᱱ ᱵᱟᱥᱟᱝ ᱠᱟᱛᱮ ᱡᱚᱢ ᱧᱩ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱯᱨᱮᱥ ᱛᱟᱵᱚᱱ ᱯᱮ᱾